ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱚᱸᱜᱮ ᱪᱟᱸᱫᱚ ᱨᱮᱱᱟᱜ 21 ᱢᱟᱹᱦᱤᱛ ᱠᱷᱚᱱᱟᱜ 18 ᱥᱮᱨᱢᱟ ᱠᱷᱚᱱ ᱪᱮᱛᱟᱱ ᱩᱢᱮᱨᱟᱱ ᱥᱟᱱᱟᱢ ᱠᱚᱜᱮ ᱵᱤᱱ ᱜᱚᱱᱚᱝ ᱛᱮ ᱠᱳᱨᱳᱱᱟ ᱵᱷᱮᱠᱥᱤᱱ ᱠᱚ ᱧᱟᱢᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱪᱷᱟᱹᱴᱭᱟᱹᱨ ᱟᱠᱟᱫᱼᱟ᱾ ᱦᱚᱞᱟ ᱟᱹᱭᱩᱵ ᱡᱟᱹᱛᱤᱭᱟᱹᱨᱤ ᱧᱩᱛᱩᱢ ᱛᱮ ᱞᱮᱠᱪᱟᱨ ᱨᱮ ᱢᱮᱱ ᱠᱮᱫᱼᱟ, ᱱᱚᱣᱟ ᱞᱟᱹᱜᱤᱫ ᱛᱮ ᱯᱚᱱᱚᱛ ᱥᱚᱨᱠᱟᱨ ᱠᱚᱫᱚ ᱠᱷᱚᱨᱚᱪ ᱠᱷᱚᱨᱪᱟ ᱵᱟᱝ ᱯᱟᱲᱟᱣ ᱟᱠᱚᱣᱟ᱾ ᱥᱟᱱᱟᱢ ᱯᱚᱱᱚᱛ ᱨᱮ ᱵᱤᱱ ᱜᱚᱱᱚᱝ ᱛᱮ ᱵᱷᱮᱠᱥᱤᱱ ᱫᱚ ᱥᱟᱨᱵᱷᱟᱨ ᱦᱩᱭᱩᱜᱚᱜᱼᱟ, ᱢᱮᱱᱠᱷᱟᱱ ᱫᱤᱥᱩᱣᱟᱹ ᱠᱚ ᱵᱤᱱ ᱜᱚᱱᱚᱝ ᱛᱮ ᱠᱳᱨᱳᱱᱟ ᱴᱤᱠᱟᱹ ᱠᱚ ᱮᱢᱟ ᱟᱠᱚ ᱨᱮᱦᱚᱸ, ᱡᱟᱦᱟᱸᱭ ᱠᱚ ᱠᱷᱚᱡᱟ, ᱩᱱᱠᱩ ᱫᱚ ᱵᱮᱥᱚᱨᱠᱟᱨᱤ ᱦᱟᱥᱯᱟᱛᱟᱞ ᱨᱮ ᱠᱟᱹᱣᱰᱤ ᱠᱷᱚᱨᱪᱟ ᱠᱟᱛᱮ ᱵᱷᱮᱠᱥᱤᱱ ᱠᱚ ᱦᱟᱛᱟᱣ ᱫᱟᱲᱮᱭᱟᱜᱼᱟ᱾ ᱵᱮᱥᱚᱨᱠᱟᱨᱤ ᱦᱟᱥᱯᱟᱛᱟᱞ ᱨᱮ ᱡᱟᱹᱥᱛᱤ ᱠᱷᱚᱱ ᱡᱟᱹᱥᱛᱤ 105 ᱴᱟᱠᱟ ᱥᱟᱨᱵᱷᱤᱥ ᱪᱟᱨᱡᱽ ᱞᱮᱠᱟᱛᱮ ᱠᱚ ᱦᱟᱛᱟᱣ ᱫᱟᱲᱮᱭᱟᱜᱼᱟ᱾ ᱱᱚᱣᱟ ᱤᱫᱤ ᱠᱟᱛᱮ ᱯᱚᱱᱚᱛ ᱥᱚᱨᱠᱟᱨ ᱱᱚᱡᱚᱨ ᱮ ᱫᱚᱦᱚᱭᱟ᱾ ᱢᱟᱨᱟᱝ ᱢᱚᱱᱛᱨᱤ ᱫᱚᱭ ᱢᱮᱱ ᱠᱮᱫᱟ, ᱱᱤᱛᱚᱜ ᱫᱤᱥᱚᱢ ᱨᱮ ᱮᱭᱟᱭ ᱜᱚᱴᱟᱝ ᱠᱳᱢᱯᱟᱱᱤ ᱵᱷᱮᱠᱥᱤᱱ ᱵᱮᱱᱟᱣ ᱠᱟᱹᱢᱤ ᱨᱮ ᱢᱮᱱᱟᱜ ᱟᱠᱟᱫ ᱠᱚᱣᱟ ᱟᱨ ᱯᱮᱭᱟ ᱵᱷᱮᱠᱥᱤᱱ ᱨᱮᱱᱟᱜ ᱵᱤᱰᱟᱹᱣ ᱪᱟᱞᱟᱜ ᱠᱟᱱᱟ᱾ ᱥᱩᱭ ᱵᱟᱫᱟᱞ ᱛᱮ ᱢᱩ ᱦᱚᱨ ᱛᱮ ᱵᱷᱮᱠᱥᱤᱱ ᱮᱢ ᱨᱮᱱᱟᱜ ᱠᱷᱚᱸᱫᱽᱨᱚᱸᱫᱽ ᱦᱚᱸ ᱛᱚᱸᱜᱮ ᱨᱮ ᱢᱮᱱᱟᱜᱼᱟ᱾ ᱡᱟᱹᱛᱤᱭᱟᱹᱨᱤ ᱧᱩᱛᱩᱢ ᱛᱮ ᱞᱮᱠᱪᱟᱨ ᱨᱮ ᱢᱟᱱᱚᱛᱟᱱ ᱢᱳᱫᱤ ᱫᱚᱭ ᱢᱮᱱ ᱛᱚᱨᱟ ᱠᱮᱫᱟ, ᱯᱨᱚᱫᱷᱟᱱ ᱢᱚᱱᱛᱨᱤ ᱜᱚᱨᱤᱵ ᱠᱟᱞᱭᱟᱱ ᱚᱱᱱᱚ ᱡᱳᱡᱚᱱᱟ ᱫᱚ ᱥᱚᱦᱨᱟᱭ ᱥᱮ ᱫᱤᱯᱟᱣᱞᱤ ᱦᱟᱹᱵᱤᱡ ᱵᱟᱲᱦᱟᱣ ᱟᱠᱟᱱᱟ᱾ 18 ᱥᱮᱨᱢᱟ ᱪᱮᱛᱟᱱ ᱩᱢᱮᱨᱟᱱ ᱠᱚ ᱵᱤᱱ ᱜᱚᱱᱚᱝ ᱛᱮ ᱴᱤᱠᱟᱹ ᱟᱨ ᱡᱚᱢ ᱧᱩᱣᱟᱜ ᱮᱢ ᱪᱷᱟᱹᱴᱭᱟᱹᱨ ᱮᱱ ᱨᱮ ᱡᱩᱫᱟᱹ ᱡᱩᱫᱟᱹ ᱯᱚᱱᱚᱛ ᱥᱚᱨᱠᱟᱨ ᱟᱨ ᱵᱮᱯᱟᱨᱤ ᱜᱟᱶᱛᱟ ᱠᱚᱫᱚ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱚ ᱥᱟᱨᱦᱟᱣ ᱟᱠᱟᱫᱮᱭᱟ᱾ ᱛᱟᱢᱤᱞᱱᱟᱰᱩ ᱨᱤᱱᱤᱡ ᱢᱩᱠᱷᱭᱚᱢᱚᱱᱛᱨᱤ ᱢᱟᱱᱚᱛᱟᱱ ᱮᱢ ᱠᱮ ᱥᱴᱟᱞᱤᱱ, ᱠᱚᱨᱱᱟᱴᱚᱠ ᱨᱤᱱᱤᱡ ᱢᱩᱠᱷᱭᱚᱢᱚᱱᱛᱨᱤ ᱵᱤ ᱮᱥ ᱭᱮᱫᱩᱨᱟᱯᱯᱟ ᱟᱨ ᱩᱛᱛᱚᱨ ᱯᱨᱚᱫᱮᱥ ᱨᱮᱱ ᱢᱩᱠᱷᱭᱚᱢᱚᱱᱛᱨᱤ ᱡᱳᱜᱤ ᱟᱫᱤᱛᱭᱚᱱᱟᱛᱷ ᱟᱨ ᱵᱤᱦᱟᱨ ᱨᱤᱱᱤᱡ ᱢᱩᱠᱷᱭᱚᱢᱚᱱᱛᱨᱤ ᱢᱟᱱᱚᱛᱟᱱ ᱱᱤᱛᱤᱥ ᱠᱩᱢᱟᱨ ᱫᱚ ᱩᱱᱤᱭ ᱥᱟᱨᱦᱟᱣ ᱟᱠᱟᱫᱮᱭᱟ᱾ ᱯᱚᱪᱷᱤᱢ ᱵᱟᱝᱞᱟ ᱨᱤᱱᱤᱡ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱵᱤᱱ ᱜᱚᱱᱚᱝ ᱛᱮ ᱠᱳᱨᱳᱱᱟ ᱵᱷᱮᱠᱥᱤᱱ ᱮᱢ ᱨᱮᱫᱚᱭ ᱥᱟᱨᱦᱟᱣ ᱟᱠᱟᱫᱼᱟ᱾ ᱢᱤᱫ ᱴᱩᱭᱤᱴ ᱵᱟᱨᱛᱮ ᱨᱮ ᱩᱱᱤ ᱫᱚᱭ ᱢᱮᱱ ᱠᱮᱫᱼᱟ, ᱯᱟᱨᱚᱢᱮᱱ ᱯᱷᱮᱵᱽᱨᱩᱣᱟᱨᱤ ᱪᱟᱸᱫᱚ ᱠᱷᱚᱱ ᱩᱱᱤ ᱫᱚ ᱱᱚᱣᱟ ᱤᱫᱤ ᱠᱟᱛᱮ ᱫᱟᱹᱵᱤᱭ ᱫᱚᱦᱚ ᱤᱫᱤᱭᱮᱫ ᱛᱟᱦᱮᱱ᱾ ᱱᱚᱣᱟ ᱥᱟᱛᱟᱢ ᱫᱤᱥᱟᱹ ᱢᱟᱱᱚᱛᱟᱱ ᱱᱚᱨᱮᱱᱫᱨᱚ ᱢᱳᱫᱤ ᱴᱷᱮᱱ ᱵᱮᱣᱨᱟ ᱥᱟᱠᱟᱢ ᱦᱚᱸᱭ ᱚᱞ ᱠᱚᱞ ᱞᱮᱫ ᱛᱟᱦᱮᱸ ᱠᱟᱱᱟ᱾ ᱢᱮᱱᱠᱷᱟᱱ ᱠᱚᱪᱮ ᱢᱚᱞᱚᱝ, ᱱᱚᱣᱟ ᱞᱟᱹᱜᱤᱫ 4 ᱪᱟᱸᱫᱚ ᱞᱟᱜᱟᱣ ᱮᱱᱟ᱾ ᱟᱨᱦᱚᱸ ᱞᱟᱦᱟ ᱧᱚᱜ ᱱᱚᱣᱟ ᱠᱟᱛᱷᱟ ᱪᱷᱟᱹᱴᱭᱟᱹᱨ ᱞᱮᱱᱠᱷᱟᱡ ᱟᱹᱰᱤ ᱜᱟᱱ ᱦᱚᱲᱟᱜ ᱡᱤᱣᱤ ᱵᱟᱧᱪᱟᱣ ᱠᱚᱜᱼᱟ ᱢᱮᱱᱛᱮ ᱢᱮᱱ ᱠᱮᱫᱼᱟ᱾ ᱛᱟᱞᱢᱟ ᱥᱚᱨᱟᱥᱴᱨᱚ ᱢᱚᱱᱛᱨᱚᱠ ᱨᱤᱱᱤᱡ ᱡᱩᱢᱤᱫ ᱥᱩᱛᱨᱮᱛ ᱢᱟᱱᱚᱛᱟᱱ ᱮᱥ ᱠᱮ ᱥᱟᱦᱟᱭᱟᱜ ᱟᱹᱭᱩᱨ ᱛᱮ ᱮᱭᱟᱭ ᱡᱚᱱᱟ ᱥᱚᱦᱮᱫ ᱠᱚᱣᱟᱜ ᱫᱚᱞ ᱫᱚ ᱛᱮᱦᱮᱧ ᱥᱮᱨᱢᱟ ᱰᱟᱦᱟᱨ ᱛᱮ ᱭᱟᱥ ᱫᱷᱟᱱᱫᱷᱟᱥᱮᱨ ᱴᱚᱴᱷᱟ ᱫᱤᱜᱷᱟᱹ ᱥᱮᱴᱮᱨ ᱮᱱᱟ᱾ ᱤᱱᱟᱹ ᱛᱟᱭᱚᱢ ᱵᱟᱨᱭᱟ ᱫᱚᱞ ᱨᱮᱠᱚ ᱦᱟᱹᱴᱤᱧ ᱠᱮᱫ ᱛᱮ ᱩᱱᱠᱩ ᱫᱚ ᱯᱩᱨᱩᱵ ᱢᱮᱫᱽᱱᱤᱯᱩᱨ ᱡᱮᱞᱟ ᱨᱮᱱᱟᱜ ᱫᱚᱨᱭᱟ ᱟᱲᱮ ᱴᱚᱴᱷᱟ ᱠᱚ ᱧᱮᱞ ᱠᱮᱫᱼᱟ᱾ ᱫᱤᱜᱷᱟᱹ, ᱥᱚᱝᱠᱚᱨᱯᱩᱨ, ᱛᱟᱡᱽᱯᱩᱨ, ᱢᱚᱱᱫᱚᱨᱢᱚᱱᱤ ᱜᱷᱟᱞᱚ ᱠᱷᱚᱛᱤ ᱟᱠᱟᱱ ᱡᱩᱫᱟᱹ ᱡᱩᱫᱟᱹ ᱴᱚᱴᱷᱟ ᱠᱚ ᱫᱟᱬᱟ ᱟᱹᱪᱩᱨ ᱠᱮᱫᱼᱟ᱾ ᱢᱚᱱᱫᱚᱨᱢᱚᱱᱤ ᱨᱮᱱ ᱦᱚᱲ ᱠᱚᱫᱚ ᱯᱟᱠᱟ ᱵᱟᱸᱫᱷ ᱟᱨ ᱯᱟᱠᱟ ᱚᱲᱟᱜ ᱵᱮᱱᱟᱣ ᱞᱟᱹᱜᱤᱫ ᱠᱚ ᱫᱟᱹᱵᱤ ᱟᱠᱟᱫᱼᱟ᱾ ᱫᱤᱥᱚᱢ ᱨᱮ ᱫᱤᱱᱟᱹᱢ ᱦᱤᱞᱳᱜᱟᱜ ᱠᱚᱨᱳᱱᱟ ᱩᱱᱩᱪᱟᱹᱲ ᱫᱚ ᱟᱨᱦᱚᱸ ᱠᱚᱢ ᱟᱠᱟᱱ ᱛᱮ 1 ᱞᱟᱠᱷ ᱠᱷᱚᱱᱟᱜ ᱦᱚᱸ ᱞᱟᱛᱟᱨ ᱟᱬᱜᱚ ᱟᱠᱟᱱᱟ᱾ ᱛᱟᱞᱢᱟ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜᱟᱜ ᱨᱤᱯᱳᱨᱴ ᱞᱮᱠᱟᱛᱮ ᱵᱟᱲᱟᱭ ᱧᱟᱢ ᱟᱠᱟᱱᱟ, 24 ᱜᱷᱚᱱᱴᱟ ᱨᱮᱠᱚ ᱯᱟᱲᱟᱣ ᱟᱠᱟᱱᱟ 26,498 ᱡᱚᱱᱟ, ᱡᱟᱦᱟᱸ ᱫᱚ 66 ᱢᱟᱦᱟ ᱨᱮ ᱡᱚᱛᱚ ᱠᱷᱚᱱᱟᱜ ᱠᱚᱢ᱾ ᱱᱚᱣᱟ ᱚᱠᱛᱚ ᱨᱮ ᱵᱮᱥ ᱟᱠᱟᱱᱟ ᱠᱚ 1,82,282 ᱡᱚᱱᱟ, ᱵᱩᱜᱤ ᱟᱠᱟᱱᱟ ᱠᱚ 94.26 ᱦᱤᱸᱥ᱾ ᱱᱚᱛᱮ ᱢᱤᱫ ᱢᱟᱦᱟ ᱨᱮᱠᱚ ᱜᱚᱡ ᱟᱠᱟᱱᱟ 2123 ᱡᱚᱱᱟ᱾ ᱱᱩᱠᱩ ᱜᱷᱟᱞᱚᱜ ᱜᱚᱡ ᱟᱠᱟᱱ ᱠᱚᱣᱟᱜ ᱞᱮᱠᱷᱟ 3,51,309 ᱨᱮ ᱛᱤᱸᱜᱩ ᱟᱠᱟᱱᱟ᱾ ᱵᱤᱨᱳᱫᱷᱤ ᱫᱚᱞ ᱱᱮᱛᱟ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱛᱮᱦᱮᱧ ᱫᱤᱞᱞᱤ ᱨᱮ ᱛᱟᱞᱢᱟ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱥᱟᱶ ᱮ ᱧᱟᱯᱟᱢ ᱮᱱᱟ᱾ ᱯᱚᱱᱚᱛ ᱨᱮᱱᱟᱜ ᱡᱩᱫᱟᱹ ᱡᱩᱫᱟᱹ ᱥᱟᱛᱟᱢ ᱠᱚ ᱤᱫᱤ ᱠᱟᱛᱮ ᱢᱟᱱᱚᱛᱟᱱ ᱥᱟᱦᱟ ᱥᱟᱶ ᱟᱡᱟᱜ ᱜᱟᱯᱟᱞᱢᱟᱨᱟᱣ ᱦᱩᱭ ᱟᱠᱟᱱᱟ ᱢᱮᱱᱛᱮ ᱢᱟᱱᱚᱛᱟᱱ ᱚᱫᱷᱤᱠᱟᱨᱤ ᱫᱚ ᱴᱩᱭᱤᱴ ᱵᱟᱨᱛᱮ ᱨᱮᱭ ᱢᱮᱱ ᱠᱮᱫᱼᱟ᱾ ᱜᱟᱯᱟ ᱫᱚ ᱩᱱᱤ ᱢᱟᱨᱟᱝ ᱢᱚᱱᱛᱨᱤ ᱥᱟᱶ ᱮ ᱧᱟᱯᱟᱢᱟ᱾ ᱯᱚᱪᱷᱤᱢ ᱵᱟᱝᱞᱟ ᱨᱮᱱᱟᱜ ᱡᱩᱫᱟᱹ ᱡᱩᱫᱟᱹ ᱡᱮᱞᱟ ᱨᱮ ᱦᱚᱞᱟ ᱟᱹᱭᱩᱵ ᱪᱮᱴᱮᱨ ᱮᱞᱟᱝ ᱛᱮ ᱜᱚᱡ ᱟᱠᱟᱱ ᱠᱚᱣᱟᱜ ᱞᱮᱠᱷᱟ ᱦᱩᱭ ᱟᱠᱟᱱᱟ 27 ᱡᱚᱱᱟ᱾ ᱦᱩᱜᱽᱞᱤ ᱡᱮᱞᱟ ᱨᱮ ᱜᱚᱡ ᱟᱠᱟᱱ ᱠᱚᱣᱟᱜ ᱞᱮᱠᱷᱟ ᱡᱚᱛᱚ ᱠᱷᱚᱱᱟᱜ ᱰᱷᱮᱨᱟ, 11 ᱡᱚᱱᱟ᱾ ᱢᱩᱨᱥᱤᱫᱟᱵᱟᱫᱽ ᱨᱮ ᱟᱨᱮ, ᱵᱟᱸᱠᱩᱲᱟ, ᱯᱩᱨᱩᱵ ᱟᱨ ᱯᱚᱪᱷᱤᱢ ᱢᱮᱫᱽᱱᱤᱯᱩᱨ ᱨᱮᱫᱚ ᱵᱟᱨ ᱡᱚᱱᱟ ᱠᱟᱛᱮ ᱟᱨ ᱱᱚᱫᱤᱭᱟ ᱠᱷᱚᱱᱟᱜ ᱢᱤᱫ ᱦᱚᱲᱮ ᱜᱚᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱚᱱᱚᱛ ᱨᱮᱭᱟᱜ ᱡᱩᱫᱟᱹ ᱡᱩᱫᱟᱹ ᱡᱟᱭᱜᱟ ᱨᱮ ᱪᱮᱴᱮᱨ ᱮᱞᱟᱝ ᱛᱮᱠᱚ ᱜᱚᱡ ᱮᱱ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱢᱟᱨᱟᱝ ᱢᱚᱱᱛᱨᱤ ᱡᱟᱹᱛᱤᱭᱟᱹᱨᱤ ᱚᱣᱟᱨ ᱫᱩᱜ ᱢᱩᱨᱟᱹᱭ ᱠᱷᱚᱱᱟᱜ ᱜᱚᱡ ᱟᱠᱟᱱ ᱠᱚᱣᱟᱜ ᱜᱷᱟᱨᱚᱸᱡᱽ ᱯᱤᱪᱷᱤ 2 ᱞᱟᱠᱷ ᱴᱟᱠᱟ ᱟᱨ ᱜᱷᱟᱹᱞ ᱟᱠᱟᱱ ᱜᱷᱟᱨᱚᱸᱡᱽ ᱠᱚᱫᱚ 50,000 ᱠᱟᱛᱮ ᱠᱟᱹᱣᱰᱤ ᱥᱚᱦᱚᱫ ᱞᱟᱹᱜᱤᱫ ᱮ ᱪᱷᱟᱹᱴᱭᱟᱹᱨ ᱟᱠᱟᱫᱼᱟ᱾ ᱛᱨᱤᱱᱢᱩᱞ ᱠᱚᱝᱜᱨᱮᱥ ᱱᱮᱛᱟ ᱥᱟᱶ ᱵᱤᱫᱷᱟᱭᱚᱠ ᱢᱟᱱᱚᱛᱟᱱ ᱢᱚᱫᱚᱱ ᱢᱤᱛᱨᱟᱣᱟᱜ ᱚᱲᱟᱜ ᱨᱮ ᱛᱮᱦᱮᱧ ᱵᱟᱹᱥᱤᱭᱟᱹᱢ 10 ᱴᱟᱲᱟᱝ 30 ᱴᱤᱲᱤᱡ ᱚᱠᱛᱚ ᱥᱮᱸᱜᱮᱞ ᱡᱩᱸᱰᱤᱭᱮᱱᱟ᱾ ᱫᱚᱢᱠᱚᱞ ᱨᱮᱭᱟᱜ ᱯᱮᱭᱟ ᱜᱟᱹᱰᱤ ᱛᱟᱞᱟ ᱜᱷᱚᱱᱴᱟ ᱜᱟᱱ ᱠᱩᱨᱩᱢᱩᱴᱩ ᱛᱮ ᱥᱮᱸᱜᱮᱞ ᱫᱚᱠᱚ ᱤᱬᱤᱡ ᱠᱮᱫᱼᱟ᱾ ᱚᱱᱟ ᱚᱲᱟᱜ ᱫᱚᱠᱚ ᱚᱞᱚᱜ ᱯᱟᱲᱦᱟᱣ ᱚᱲᱟᱜ ᱨᱮ, ᱫᱚᱦᱲᱟᱧ ᱯᱟᱲᱦᱟᱣᱮᱫ ᱠᱟᱱᱟ, ᱚᱱᱟ ᱚᱲᱟᱜ ᱫᱚ ᱚᱞᱚᱜ ᱯᱟᱲᱦᱟᱣ ᱚᱲᱟᱜ ᱛᱟᱦᱮᱸ ᱠᱟᱱᱟ, ᱚᱱᱟᱛᱮ ᱟᱭᱢᱟ ᱜᱚᱱᱚᱝ ᱟᱱ ᱯᱚᱛᱚᱵ ᱠᱚ ᱞᱚ ᱛᱚᱨᱚᱡ ᱮᱱᱟ᱾ ᱥᱮᱸᱜᱮᱞ ᱡᱩᱸᱰᱤ ᱚᱠᱛᱚ ᱢᱚᱫᱚᱱ ᱵᱟᱹᱵᱩ ᱫᱚ ᱮᱴᱟᱜ ᱠᱟᱸᱫᱷᱟ ᱨᱮᱭ ᱛᱟᱦᱮᱸ ᱠᱟᱱᱟ᱾ ᱫᱷᱩᱣᱟᱹ ᱛᱮ ᱩᱱᱤ ᱫᱚᱭ ᱞᱟᱛᱣᱟᱜ ᱜᱚᱫ ᱞᱮᱱᱟ, ᱢᱮᱱᱠᱷᱟᱱ ᱛᱟᱭᱚᱢ ᱚᱠᱥᱤᱡᱮᱱ ᱠᱚ ᱮᱢᱟᱫ ᱫᱮᱨᱮ ᱯᱟᱨᱦᱟᱲ ᱨᱩᱣᱟᱹᱲ ᱮᱱᱟᱭ᱾ ᱫᱚᱢᱠᱚᱞᱟᱜ ᱟᱭ ᱩᱢᱟᱹᱱ ᱥᱚᱨᱴ ᱥᱟᱨᱠᱤᱴ ᱛᱮ ᱥᱮᱸᱜᱮᱞ ᱫᱚ ᱥᱟᱞᱜᱟᱣ ᱞᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱴᱷᱟᱠᱩᱨ ᱫᱟᱥ ᱦᱟᱸᱥᱫᱟ᱾ ᱱᱚᱸᱰᱮ ᱵᱟᱹᱵᱩ ᱢᱟᱹᱫᱟᱹᱲᱤᱭᱟᱹ ᱪᱟᱛᱟ ᱴᱟᱺᱰᱤ ᱯᱟᱛᱟ ᱴᱟᱺᱰᱤ ᱛᱩᱢᱫᱟᱜ ᱵᱮᱱ ᱨᱩᱨᱩ ᱠᱟᱱ᱾ ᱱᱚᱸᱰᱮ ᱵᱟᱹᱵᱩ ᱢᱟᱹᱫᱟᱹᱲᱤᱭᱟᱹ ᱪᱟᱛᱟ ᱴᱟᱺᱰᱤ ᱯᱟᱛᱟ ᱴᱟᱺᱰᱤ ᱛᱩᱢᱫᱟᱜ ᱵᱮᱱ ᱨᱩᱨᱩ ᱠᱟᱱ᱾ ᱛᱩᱢᱫᱟᱜ ᱨᱮ ᱛᱤᱨᱭᱟᱹ ᱴᱚᱠᱚᱨ ᱛᱟᱵᱮᱱ, ᱴᱚᱠᱚᱨ ᱛᱟᱵᱮᱱ᱾ ᱛᱩᱢᱫᱟᱜ ᱨᱮ ᱛᱤᱨᱭᱟᱹ ᱴᱚᱠᱚᱨ ᱛᱟᱵᱮᱱ᱾ ᱟᱵᱮᱱ ᱵᱟᱹᱵᱩ ᱢᱟᱹᱫᱟᱹᱲᱤᱭᱟᱹ ᱪᱟᱛᱟ ᱴᱟᱺᱰᱤ ᱯᱟᱛᱟ ᱜᱮ ᱵᱟᱹᱵᱩ ᱢᱟᱹᱫᱟᱹᱲᱤᱭᱟᱹ, ᱪᱟᱛᱟ ᱴᱟᱺᱰᱤ ᱯᱟᱛᱟ ᱴᱟᱺᱰᱤ ᱛᱩᱢᱫᱟᱜ ᱵᱮ ᱨᱩᱨᱩ ᱠᱟᱱ, ᱛᱩᱢᱫᱟᱜ ᱨᱮ ᱛᱤᱨᱭᱟ ᱴᱚᱠᱚᱨ ᱛᱟᱵᱮ, ᱴᱚᱠᱚᱨ ᱛᱟᱵᱮ, ᱛᱩᱢᱫᱟᱜ ᱨᱮ ᱛᱤᱨᱭᱟ ᱴᱚᱠᱚᱨ ᱛᱟᱵᱮ᱾ ᱫᱮᱞᱟ ᱵᱟᱹᱵᱩᱭ ᱱᱤᱫᱤ ᱵᱮᱱ ᱵᱟᱱ ᱜᱟᱡᱟᱲ ᱜᱟᱡᱟᱲ ᱛᱮ, ᱫᱮᱞᱟ ᱵᱟᱹᱵᱩᱭ ᱱᱤᱫᱤ ᱵᱮᱱ ᱵᱟᱱ ᱜᱟᱡᱟᱲ ᱜᱟᱡᱟᱲ ᱛᱮ, ᱯᱟᱞ ᱠᱟᱛᱮ ᱛᱤᱨᱭᱟ ᱪᱟᱞᱟᱜ ᱵᱮᱱᱟ, ᱪᱟᱞᱟᱜ ᱵᱮᱱᱟ, ᱯᱟᱞ ᱠᱟᱛᱮ ᱛᱤᱨᱭᱟ ᱪᱟᱞᱟᱜ ᱵᱮᱱᱟ᱾ ᱫᱮᱞᱟ ᱵᱟᱹᱵᱩᱭ ᱱᱤᱫᱤ ᱵᱮᱱ ᱵᱟᱱ ᱜᱟᱡᱟᱲ ᱜᱟᱡᱟᱲ ᱛᱮ, ᱫᱮᱞᱟ ᱵᱟᱹᱵᱩᱭ ᱱᱤᱫᱤ ᱵᱮᱱ ᱵᱟᱱ ᱜᱟᱡᱟᱲ ᱜᱟᱡᱟᱲ ᱛᱮ, ᱯᱟᱞ ᱠᱟᱛᱮ ᱛᱤᱨᱭᱟ ᱪᱟᱞᱟᱜ ᱵᱮᱱᱟ, ᱪᱟᱞᱟᱜ ᱵᱮᱱᱟ, ᱯᱟᱞ ᱠᱟᱛᱮ ᱛᱤᱨᱭᱟ ᱪᱟᱞᱟᱜ ᱵᱮᱱᱟ᱾ ᱱᱟᱵᱮᱱ ᱵᱟᱹᱵᱩ ᱢᱟᱹᱫᱟᱹᱲᱤᱭᱟᱹ, ᱪᱟᱛᱟ ᱴᱟᱺᱰᱤ ᱯᱟᱛᱟ ᱴᱟᱺᱰᱤ ᱛᱩᱢᱫᱟᱜ ᱵᱮᱱ ᱨᱩᱨᱩ ᱠᱟᱱ, ᱱᱟᱵᱮᱱ ᱵᱟᱹᱵᱩ ᱢᱟᱹᱫᱟᱹᱲᱤ, ᱪᱟᱛᱟ ᱴᱟᱺᱰᱤ ᱯᱟᱛᱟ ᱴᱟᱺᱰᱤ ᱛᱩᱢᱫᱟᱜ ᱵᱮᱱ ᱨᱩᱨᱩ ᱠᱟᱱ, ᱛᱩᱢᱫᱟᱜ ᱨᱮ ᱛᱤᱨᱭᱟ ᱴᱚᱠᱚᱨ ᱛᱟᱵᱮᱱ, ᱴᱚᱠᱚᱨ ᱛᱟᱵᱮᱱ, ᱛᱩᱢᱫᱟᱜ ᱨᱮ ᱛᱤᱨᱭᱟ ᱴᱚᱠᱚᱨ ᱛᱟᱵᱮᱱ᱾ ᱫᱮᱞᱟ ᱵᱟᱹᱵᱩᱭ ᱱᱤᱫᱤ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱴᱷᱟᱹᱠᱩᱨ ᱫᱟᱥ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱪᱮᱛᱟᱣᱱᱟ, ᱱᱚᱣᱟ ᱥᱟᱛᱟᱢ ᱵᱟᱵᱚᱛ ᱵᱟᱞᱮᱥᱣᱚᱨ ᱥᱚᱨᱮᱱ ᱥᱟᱶ ᱠᱩᱠᱞᱤ ᱨᱚᱯᱚᱲ, ᱠᱩᱠᱞᱤ ᱨᱮᱫᱚ ᱥᱤᱛᱟᱨᱟᱢ ᱵᱟᱥᱠᱮ᱾ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱪᱮᱛᱟᱣᱱᱟ, ᱱᱚᱣᱟ ᱵᱟᱵᱚᱛ ᱜᱟᱞᱢᱟᱨᱟᱣ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱥᱮᱴᱮᱨ ᱢᱮᱱᱟᱭᱟ ᱧᱩᱢ ᱩᱨᱩᱢ ᱜᱟᱹᱠᱷᱩᱲᱤᱭᱟᱹ ᱵᱟᱞᱮᱥᱣᱚᱨ ᱥᱚᱨᱮᱱ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱱᱚᱜᱼᱚᱭ ᱡᱮ ᱥᱚᱨᱠᱟᱨ ᱯᱟᱦᱴᱟ ᱠᱷᱚᱱ ᱵᱟᱦᱨᱮ ᱛᱮ ᱴᱟᱺᱰᱤ ᱡᱚᱝ ᱪᱟᱞᱟᱜ ᱫᱚ ᱵᱟᱝ ᱵᱷᱟᱜᱮᱭᱟ ᱞᱟᱹᱭ ᱫᱟᱠᱚ, ᱛᱤᱱᱟᱹᱜ ᱡᱚᱛᱷᱟᱛᱟ? ᱥᱚᱨᱠᱟᱨ ᱯᱟᱦᱴᱟ ᱠᱷᱚᱱ ᱡᱟᱦᱟᱸ ᱠᱚ ᱞᱟᱹᱭ ᱮᱫᱟ ᱴᱟᱺᱰᱤ ᱡᱚᱝ ᱪᱟᱞᱟᱜ ᱫᱚ ᱵᱟᱝ ᱵᱷᱟᱜᱮᱭᱟ, ᱚᱱᱟ ᱢᱟ ᱴᱷᱤᱠ ᱜᱮ᱾ ᱥᱚᱨᱠᱟᱨ ᱵᱟᱝ ᱯᱟᱦᱴᱟ ᱨᱮᱦᱚᱸ ᱟᱛᱳ ᱚᱲᱟᱜ ᱨᱮ ᱡᱚᱛᱚ ᱦᱚᱲ ᱥᱮᱱ ᱠᱷᱚᱱ ᱜᱮ ᱴᱟᱺᱰᱤ ᱡᱚᱝ ᱪᱟᱞᱟᱜ ᱫᱚ ᱵᱟᱝ ᱜᱮ ᱴᱷᱤᱠ ᱜᱮᱭᱟ᱾ ᱛᱟᱦᱞᱮ ᱥᱚᱨᱠᱟᱨ ᱱᱚᱣᱟ ᱡᱟᱦᱟᱸ ᱠᱟᱛᱷᱟᱭ ᱞᱟᱹᱭ ᱮᱫᱟ, ᱚᱱᱟ ᱫᱚ ᱡᱚᱛᱷᱟᱛᱟᱜ ᱠᱟᱱ ᱜᱮᱭᱟ᱾ ᱦᱮᱸ, ᱡᱚᱛᱷᱟᱛ ᱠᱟᱛᱷᱟ ᱠᱟᱱ ᱜᱮᱭᱟ᱾ ᱱᱚᱜᱼᱚᱭ ᱡᱮ ᱟᱛᱳ ᱫᱤᱥᱚᱢ ᱨᱮᱱ ᱦᱚᱲ ᱵᱟᱦᱨᱮ ᱛᱮ ᱴᱟᱺᱰᱤ ᱡᱚᱝ ᱠᱚ ᱪᱟᱞᱟᱜᱼᱟ, ᱱᱚᱣᱟ ᱫᱚ ᱛᱤᱱᱟᱹᱜ ᱦᱮᱣᱟ ᱨᱮ ᱛᱤᱸᱜᱩ ᱟᱠᱟᱱᱟ? ᱟᱛᱳ ᱫᱤᱥᱚᱢ ᱨᱮᱱ ᱦᱚᱲᱟᱜ ᱫᱚ ᱜᱚᱜᱚ ᱦᱚᱲ ᱜᱮ ᱪᱮᱫ ᱵᱟᱵᱟ ᱦᱚᱲ ᱜᱮ ᱪᱮᱫ, ᱡᱚᱛᱚ ᱦᱚᱲ ᱜᱮ ᱦᱮᱣᱟ ᱨᱮᱜᱮ ᱛᱤᱸᱜᱩ ᱟᱠᱟᱱ ᱛᱟᱠᱚᱣᱟ᱾ ᱟᱪᱪᱷᱟ᱾ ᱮᱢᱚᱱ ᱪᱮᱫ ᱚᱲᱟᱜ ᱨᱮ ᱴᱚᱭᱞᱮᱴ ᱛᱟᱦᱮᱱ ᱨᱮᱦᱚᱸ ᱚᱠᱚᱭ ᱦᱚᱸ, ᱢᱟᱱᱮ, ᱜᱚᱜᱚ ᱦᱚᱲ ᱠᱚᱢᱟ ᱵᱟᱝᱜᱮ, ᱵᱟᱵᱟ ᱦᱚᱲ ᱦᱚᱸ ᱵᱟᱝ ᱠᱚ ᱵᱮᱣᱦᱟᱨᱟ᱾ ᱴᱟᱺᱰᱤ ᱡᱚᱝ ᱫᱚ ᱵᱟᱦᱨᱮ ᱛᱮᱜᱮ ᱠᱚ ᱪᱟᱞᱟᱜᱼᱟ᱾ ᱱᱚᱣᱟ ᱦᱮᱣᱟ ᱠᱤ ᱵᱟᱫᱟᱞᱚᱜᱼᱟ? ᱵᱟᱫᱟᱞ ᱫᱟᱲᱮᱭᱟᱜᱼᱟ, ᱢᱮᱱᱠᱷᱟᱱ ᱱᱤᱛᱚᱜ ᱦᱟᱹᱵᱤᱡ ᱵᱟᱝ ᱵᱟᱫᱟᱞ ᱟᱠᱟᱱᱟ᱾ ᱥᱚᱨᱠᱟᱨ ᱯᱟᱦᱴᱟ ᱠᱷᱚᱱ ᱡᱟᱦᱟᱸ ᱟᱛᱳ ᱚᱲᱟᱜ ᱠᱚᱨᱮ ᱴᱚᱭᱞᱮᱴ ᱠᱚ ᱵᱮᱱᱟᱣ ᱟᱠᱟᱫ ᱠᱚᱣᱟ, ᱟᱛᱳ ᱚᱲᱟᱜ ᱨᱮ ᱧᱮᱞᱚᱜ ᱠᱟᱱᱟ, ᱢᱮᱱᱠᱷᱟᱱ ᱚᱱᱟ ᱫᱚ ᱵᱟᱝ ᱠᱚ ᱵᱮᱣᱦᱟᱨ ᱮᱫᱟ᱾ ᱟᱪᱪᱷᱟ, ᱥᱮ ᱚᱲᱟᱜ ᱨᱮ ᱴᱟᱺᱰᱤ ᱡᱚᱝ ᱚᱲᱟᱜ ᱛᱟᱦᱮᱸ ᱠᱟᱛᱮ ᱨᱮᱦᱚᱸ ᱵᱟᱦᱨᱮ ᱥᱮᱫ ᱜᱮᱠᱚ ᱪᱟᱞᱟᱜ ᱠᱟᱱᱟ᱾ ᱱᱚᱣᱟ ᱦᱮᱣᱟ ᱫᱚ ᱱᱤᱛᱚᱜ ᱦᱚᱸ ᱚᱱᱠᱟ ᱜᱮ ᱢᱮᱱᱟᱜ ᱜᱮᱭᱟ᱾ ᱛᱚ, ᱱᱚᱜᱼᱚᱭ ᱥᱚᱨᱠᱟᱨ ᱯᱟᱦᱴᱟ ᱠᱷᱚᱱ ᱴᱚᱭᱞᱮᱴ ᱛᱮᱭᱟᱨ ᱯᱟᱱᱛᱷᱟ ᱪᱟᱞᱟᱜ ᱠᱟᱱᱟ, ᱦᱚᱲ ᱦᱚᱯᱚᱱ ᱛᱤᱱᱟᱹᱜ ᱠᱚ ᱟᱯᱱᱟᱨ ᱮᱫᱟ? ᱴᱚᱭᱞᱮᱴ ᱠᱚ ᱵᱮᱱᱟᱣ ᱟᱠᱚ ᱠᱟᱱᱟ, ᱚᱱᱟ ᱫᱚᱠᱚ ᱦᱟᱛᱟᱣ ᱮᱫᱟ, ᱵᱮᱱᱟᱣ ᱫᱟᱠᱚ, ᱠᱤᱱᱛᱩ ᱵᱮᱣᱦᱟᱨ ᱫᱚ ᱵᱟᱝ ᱠᱚ ᱵᱮᱣᱦᱟᱨ ᱮᱫᱟ᱾ ᱟᱪᱪᱷᱟ᱾ ᱟᱨ ᱡᱟᱦᱟᱸ ᱥᱚᱨᱠᱟᱨ ᱯᱟᱦᱴᱟ ᱠᱷᱚᱱ ᱢᱤᱫ ᱵᱟᱨ ᱴᱚᱭᱞᱮᱴ ᱠᱚ ᱵᱮᱱᱟᱣ ᱠᱟᱱ, ᱚᱱᱟ ᱫᱚ ᱴᱷᱤᱠ ᱵᱮᱣᱦᱟᱨ ᱩᱯᱚᱡᱩᱠᱛᱚ ᱦᱚᱸ ᱞᱮᱠᱟ ᱦᱚᱸ ᱵᱟᱝ᱾ ᱢᱟᱱᱮ, ᱟᱵᱚ ᱦᱚᱲ ᱦᱚᱯᱚᱱ ᱠᱚᱫᱚ ᱪᱷᱤᱢ ᱪᱷᱟᱢ ᱥᱟᱯᱷᱟ ᱥᱟᱹᱯᱷᱤ ᱦᱚᱲ ᱠᱟᱱᱟ ᱵᱚ᱾ ᱯᱟᱪᱮᱫ ᱠᱷᱟᱱ ᱚᱱᱟ ᱦᱚᱛᱮᱡ ᱛᱮᱦᱚᱸ ᱚᱱᱟ ᱚᱲᱟᱜ ᱫᱚ ᱵᱟᱝ ᱠᱚ ᱠᱩᱥᱤᱭᱟᱜ ᱠᱟᱱᱟ᱾ ᱚᱱᱟ ᱦᱚᱛᱮᱡ ᱛᱮᱦᱚᱸ ᱯᱟᱪᱮᱫ ᱠᱷᱟᱱ ᱵᱟᱝ ᱠᱚ ᱵᱮᱱᱟᱣᱮᱫ᱾ ᱥᱚᱨᱠᱟᱨᱟᱜ ᱞᱟᱹᱠᱛᱤ ᱛᱟᱦᱮᱸ ᱠᱟᱱᱟ ᱩᱱᱤ ᱚᱲᱟᱜ ᱦᱚᱲ ᱜᱮ ᱚᱱᱟ ᱫᱚ ᱴᱟᱠᱟ ᱮᱢ ᱠᱟᱛᱮ ᱵᱮᱱᱟᱣ ᱦᱚᱪᱚᱭᱟ᱾ ᱟᱨ ᱡᱟᱦᱟᱸ ᱠᱚᱠᱚ ᱵᱮᱱᱟᱣ ᱠᱟᱫᱟ, ᱚᱱᱟ ᱫᱚ ᱯᱚᱧᱪᱟᱭᱮᱛ ᱢᱟᱫᱽᱫᱷᱚᱢ ᱛᱮ ᱠᱚᱱᱴᱨᱟᱠᱴᱟᱨ ᱛᱟᱞᱟ ᱛᱮᱠᱚ ᱵᱮᱱᱟᱣ ᱠᱟᱫᱟ᱾ ᱴᱷᱤᱠ ᱢᱚᱛᱚ ᱵᱷᱟᱞᱤ ᱴᱷᱤᱠ ᱚᱲᱟᱜ ᱠᱚᱫᱚ ᱵᱟᱝ ᱵᱮᱱᱟᱣ ᱠᱟᱱᱟ᱾ ᱤᱧᱟᱹᱜ ᱢᱮᱱ ᱛᱮᱭᱟᱜ ᱫᱚ, ᱩᱱᱤ ᱚᱲᱟᱜ ᱢᱟᱹᱞᱤᱠ ᱜᱮ ᱡᱩᱫᱤ ᱚᱱᱟ ᱴᱟᱠᱟ ᱮᱢ ᱠᱟᱛᱮ ᱟᱨ ᱧᱮᱞ ᱦᱩᱭᱩᱜᱼᱟ ᱠᱟᱹᱢᱤ ᱠᱟᱱᱟᱭ ᱥᱮ ᱵᱟᱝ ᱠᱟᱱᱟ᱾ ᱡᱚᱛᱚ ᱴᱟᱠᱟ ᱫᱚ ᱢᱤᱫ ᱫᱷᱟᱣ ᱛᱮᱫᱚ ᱮᱢᱚᱜ ᱩᱪᱤᱛ ᱵᱟᱝ ᱠᱟᱱᱟ᱾ ᱠᱟᱹᱢᱤᱭᱮᱫᱟᱭ ᱥᱮ ᱵᱟᱝ, ᱠᱟᱹᱢᱤ ᱮᱦᱚᱵ ᱟᱠᱟᱫᱟ ᱥᱮ ᱵᱟᱝ, ᱱᱚᱝᱠᱟ ᱢᱮᱱ ᱠᱟᱛᱮ ᱡᱩᱫᱤ ᱩᱱᱤ ᱦᱚᱲ ᱜᱮ, ᱢᱟᱹᱞᱤᱠ ᱜᱮ ᱡᱩᱫᱤ ᱚᱱᱟ ᱴᱟᱠᱟ ᱠᱚ ᱮᱢ ᱠᱟᱛᱮ ᱡᱩᱫᱤ ᱵᱮᱱᱟᱣ ᱦᱚᱪᱚᱭᱟ, ᱯᱟᱪᱮᱫ ᱠᱷᱟᱱ ᱵᱷᱟᱹᱞᱤ ᱠᱚᱜᱼᱟ᱾ ᱛᱟᱦᱚᱞᱮ ᱥᱚᱨᱠᱟᱨ ᱯᱟᱦᱴᱟ ᱠᱷᱚᱱ ᱡᱟᱦᱟᱸ ᱴᱚᱭᱞᱮᱴ ᱠᱚ ᱛᱮᱭᱟᱨ ᱦᱚᱪᱚᱭᱮᱫᱟ, ᱚᱱᱟ ᱢᱟᱹᱞᱤᱠ ᱯᱟᱦᱴᱟ ᱜᱮ ᱱᱚᱣᱟ ᱫᱟᱭᱤᱛᱛᱚ ᱮᱢ ᱫᱚᱨᱠᱟᱨ ᱛᱟᱦᱮᱸ ᱫᱚᱨᱠᱟᱨ ᱛᱟᱦᱮᱸ ᱠᱟᱱᱟ ᱟᱨ ᱪᱮᱫ᱾ ᱛᱟᱦᱚᱞᱮ ᱟᱡ ᱱᱤᱡᱮᱛᱮ ᱢᱚᱡᱽ ᱞᱮᱠᱟᱭ ᱛᱮᱭᱟᱨ ᱫᱟᱲᱮ ᱠᱚᱜᱼᱟ, ᱥᱮ ᱛᱤᱱᱟᱹᱜ ᱠᱟᱹᱣᱰᱤ ᱠᱚ ᱮᱢ ᱮᱫᱟ, ᱚᱱᱟ ᱠᱷᱚᱱ ᱟᱨᱚ ᱵᱟᱹᱲᱛᱤ ᱠᱟᱹᱣᱰᱤ ᱮᱢ ᱠᱟᱛᱮᱫ ᱱᱤᱡᱮᱨ ᱢᱚᱱ ᱠᱷᱩᱥᱤ ᱛᱮᱭᱟᱨ ᱫᱟᱲᱮᱭᱟᱜᱼᱟ᱾ ᱱᱚᱜᱼᱚᱭ ᱡᱮ ᱚᱲᱟᱜ ᱨᱮ ᱴᱚᱭᱞᱮᱴ ᱛᱟᱦᱮᱱ ᱛᱩᱞᱩᱡ ᱦᱚᱸ ᱦᱚᱲ ᱠᱤ ᱵᱟᱦᱨᱮ ᱛᱮᱠᱚ ᱪᱟᱞᱟᱜ ᱠᱟᱱᱟ? ᱦᱮᱸ, ᱪᱟᱞᱟᱜ ᱠᱟᱱᱟ ᱠᱚ᱾ ᱡᱟᱦᱟᱸᱭ ᱚᱲᱟᱜ ᱨᱮ ᱴᱚᱭᱞᱮᱴ ᱠᱚ ᱵᱮᱱᱟᱣ ᱠᱟᱫᱟ, ᱮᱢᱚᱱ ᱪᱮᱫ ᱱᱚᱝᱠᱟ ᱦᱚᱸ ᱧᱮᱞ ᱠᱟᱱᱟ, ᱡᱟᱦᱟᱸᱭ ᱟᱯᱱᱟᱨ ᱛᱮᱠᱚ ᱵᱮᱱᱟᱣ ᱠᱟᱫᱟ, ᱱᱤᱡᱮᱨᱟᱜ ᱯᱚᱭᱥᱟ ᱠᱷᱚᱨᱚᱪ ᱠᱟᱛᱮ, ᱩᱱᱠᱩ ᱚᱲᱟᱜ ᱨᱮᱱ ᱦᱚᱲ ᱦᱚᱸ ᱵᱟᱦᱨᱮ ᱛᱮᱠᱚ ᱪᱟᱞᱟᱜᱼᱟ᱾ ᱱᱚᱣᱟ ᱫᱚ ᱦᱮᱣᱟ ᱛᱮᱜᱮ ᱯᱚᱨᱤᱱᱚᱛᱚ ᱟᱠᱟᱱᱟ ᱟᱵᱚ, ᱵᱤᱥᱮᱥ ᱠᱟᱛᱮ ᱦᱚᱲ ᱦᱚᱯᱚᱱ ᱠᱚᱫᱚ᱾ ᱛᱟᱦᱚᱞᱮ ᱱᱚᱜᱼᱚᱭ ᱡᱮ ᱦᱚᱲ ᱚᱲᱟᱜ ᱨᱮ ᱴᱟᱺᱰᱤ ᱡᱚᱝ ᱚᱲᱟᱜ ᱛᱟᱦᱮᱸ ᱠᱟᱛᱮ ᱨᱮᱦᱚᱸ ᱵᱟᱦᱨᱮ ᱛᱮᱠᱚ ᱪᱟᱞᱟᱜ ᱠᱟᱱᱟ, ᱛᱚ ᱦᱚᱲ ᱵᱟᱦᱨᱮ ᱛᱮ ᱴᱟᱺᱰᱤ ᱡᱚᱝ ᱟᱞᱚ ᱠᱚ ᱪᱟᱞᱟᱜ ᱢᱟ, ᱚᱱᱟ ᱞᱟᱹᱜᱤᱫ ᱪᱮᱫ ᱞᱮᱠᱟᱱ ᱪᱮᱛᱟᱣᱱᱟ ᱟᱹᱜᱩ ᱞᱮᱠ ᱠᱟᱱᱟ? ᱱᱚᱣᱟ ᱞᱟᱹᱜᱤᱫ ᱫᱚ ᱥᱚᱨᱠᱟᱨ ᱯᱟᱦᱴᱟ ᱠᱷᱚᱱ ᱪᱮᱛᱟᱣᱱᱟ ᱟᱹᱜᱩ ᱢᱟ ᱦᱮᱸᱜᱮ, ᱟᱹᱛᱩ ᱚᱲᱟᱜ ᱨᱮᱱ ᱥᱤᱠᱠᱷᱤᱛᱚ ᱠᱚᱲᱟ ᱜᱤᱫᱟᱹᱨ ᱠᱩᱲᱤ ᱜᱤᱫᱟᱹᱨ ᱠᱚᱦᱚᱸ ᱱᱚᱣᱟ ᱠᱚ ᱵᱩᱡᱷᱟᱹᱣ ᱠᱚ ᱦᱩᱭᱩᱜᱼᱟ, ᱵᱟᱦᱨᱮ ᱛᱮ ᱴᱟᱺᱰᱤ ᱡᱚᱝ ᱫᱚ ᱵᱟᱝ ᱴᱷᱤᱠᱟ᱾ ᱞᱟᱡᱟᱯᱟᱲᱟ ᱠᱟᱱᱟ, ᱠᱩᱲᱤ ᱦᱚᱯᱚᱱ ᱠᱚᱲᱟ ᱦᱚᱯᱚᱱ ᱡᱚᱛᱚ ᱦᱚᱲ ᱜᱮ ᱞᱟᱡᱟᱯᱟᱲᱟ ᱨᱮᱭᱟᱜ ᱠᱟᱛᱷᱟ ᱠᱟᱱ ᱜᱮᱭᱟ᱾ ᱟᱨᱦᱚᱸ ᱵᱟᱦᱨᱮ ᱨᱮ ᱴᱟᱺᱰᱤ ᱡᱚᱝ ᱫᱚ ᱚᱱᱟ ᱤᱭᱟᱹ ᱨᱮ, ᱢᱟᱱᱮ ᱫᱟᱜ ᱥᱮ ᱨᱟᱪᱟ ᱥᱮ ᱫᱟᱜ ᱨᱮ ᱢᱮᱥᱟᱜ ᱠᱟᱱᱟ, ᱚᱱᱟ ᱫᱟᱜ ᱟᱵᱚ ᱵᱚᱱ ᱵᱮᱣᱦᱟᱨ ᱫᱟ, ᱱᱚᱣᱟᱛᱮ ᱨᱳᱜᱽ ᱵᱤᱜᱷᱤᱱ ᱠᱚ ᱦᱩᱭᱩᱜ ᱠᱟᱱᱟ᱾ ᱱᱚᱝᱠᱟ ᱠᱟᱛᱮ ᱵᱩᱡᱷᱟᱹᱣ ᱤᱫᱤ ᱠᱚ ᱦᱩᱭᱩᱜᱼᱟ ᱡᱮ ᱵᱟᱦᱨᱮ ᱨᱮ ᱴᱟᱺᱰᱤ ᱡᱚᱝ ᱫᱚ ᱵᱟᱝ ᱴᱷᱤᱠᱟ ᱟᱨᱠᱤ᱾ ᱛᱟᱦᱚᱞᱮ ᱵᱟᱦᱨᱮ ᱨᱮ ᱴᱟᱺᱰᱤ ᱡᱚᱝ ᱞᱮᱠᱷᱟᱱ ᱚᱠᱟ ᱞᱮᱠᱟᱱᱟᱜ ᱚᱸᱰᱮ ᱠᱷᱚᱱ ᱨᱳᱜᱽ ᱟᱡᱟᱨ ᱦᱚᱸ ᱥᱤᱨᱡᱟᱹᱣ ᱫᱟᱲᱮᱭᱟᱜᱼᱟ, ᱥᱮ ᱦᱚᱭ ᱦᱤᱸᱥᱤᱫ ᱚᱸᱰᱮ ᱴᱷᱤᱠ ᱵᱟᱝ ᱛᱟᱦᱮᱱ ᱠᱟᱱᱟ, ᱚᱱᱟ ᱧᱮᱞᱚᱜᱚᱜ ᱠᱟᱱᱟ᱾ ᱛᱚ ᱱᱚᱣᱟ ᱪᱮᱛᱟᱣᱱᱟ ᱟᱹᱜᱩ ᱨᱮᱱᱟᱜ ᱟᱸᱜᱤᱵᱷᱟᱨ ᱫᱚ ᱚᱠᱚᱭ ᱠᱚᱣᱟᱜ ᱠᱟᱱᱟ? ᱟᱛᱳ ᱚᱲᱟᱜ ᱨᱮᱱ ᱦᱚᱲᱟᱜ ᱟᱸᱜᱤᱵᱷᱟᱨ ᱫᱚ ᱵᱤᱥᱮᱥ ᱠᱟᱛᱮ ᱛᱮᱦᱮᱧᱟᱜ ᱫᱤᱱ ᱨᱮᱫᱚ ᱥᱤᱠᱠᱷᱤᱛᱚ ᱠᱚᱲᱟ ᱜᱤᱫᱟᱹᱨ ᱠᱩᱲᱤ ᱜᱤᱫᱟᱹᱨ ᱠᱚ, ᱟᱠᱚ ᱚᱲᱟᱜ ᱨᱮᱱ ᱦᱚᱲ ᱜᱮ᱾ ᱱᱤᱛᱚᱜ ᱟᱨ ᱱᱚᱝᱠᱟ ᱦᱚᱸ ᱧᱮᱞᱚᱜᱼᱟ, ᱱᱤᱛᱚᱜ ᱫᱚ ᱧᱮᱞᱚᱜ ᱠᱟᱱᱟ, ᱱᱚᱝᱠᱟᱱ ᱚᱲᱟᱜ ᱵᱟᱹᱱᱩᱜᱼᱟ ᱡᱮ ᱢᱤᱫ ᱵᱟᱨ ᱥᱤᱠᱠᱷᱤᱛᱚ ᱠᱚᱲᱟ ᱜᱤᱫᱟᱹᱨ ᱠᱩᱲᱤ ᱜᱤᱫᱟᱹᱨ ᱠᱚ ᱵᱟᱹᱱᱩᱜ ᱠᱚᱣᱟ᱾ ᱡᱚᱛᱚ ᱚᱲᱟᱜ ᱞᱮᱠᱟ ᱜᱮᱠᱚ ᱦᱩᱭ ᱟᱠᱟᱱᱟ᱾ ᱩᱱᱠᱩ ᱜᱮ ᱚᱲᱟᱜ ᱨᱮᱱ ᱜᱚ ᱵᱟᱵᱟ ᱠᱚ ᱵᱩᱡᱷᱟᱹᱣ ᱠᱚ ᱦᱩᱭᱩᱜᱼᱟ, ᱵᱟᱦᱨᱮ ᱛᱮ ᱴᱟᱺᱰᱤ ᱡᱚᱝ ᱫᱚ ᱵᱟᱝ ᱴᱷᱤᱠᱟ, ᱱᱚᱣᱟ ᱴᱟᱺᱰᱤ ᱡᱚᱝ ᱚᱲᱟᱜ ᱨᱮᱜᱮ ᱴᱟᱺᱰᱤ ᱡᱚᱝ ᱫᱚ ᱴᱷᱤᱠᱟ ᱟᱨ ᱪᱮᱫ᱾ ᱛᱟᱦᱚᱞᱮ ᱱᱩᱠᱩ ᱡᱟᱦᱟᱸᱭ ᱱᱤᱛᱚᱜ ᱨᱮᱱ ᱯᱟᱹᱴᱷᱩᱣᱟᱹ ᱠᱚ, ᱡᱟᱦᱟᱸᱭ ᱥᱤᱠᱠᱷᱤᱛᱚ, ᱩᱱᱠᱩ ᱠᱚ ᱞᱟᱦᱟ ᱦᱤᱡᱩᱜ ᱫᱚ ᱞᱟᱹᱠᱛᱤ ᱠᱟᱱ ᱛᱟᱠᱚᱣᱟ᱾ ᱱᱚᱜᱼᱚᱭ ᱡᱮ ᱵᱟᱦᱨᱮ ᱛᱮ ᱴᱟᱺᱰᱤ ᱡᱚᱝ ᱠᱚ ᱪᱟᱞᱟᱜ ᱠᱟᱱᱟ, ᱱᱚᱣᱟ ᱴᱟᱺᱰᱤ ᱡᱚᱝ ᱚᱲᱟᱜ ᱛᱟᱦᱮᱱ ᱛᱩᱞᱩᱡ ᱦᱚᱸ ᱵᱟᱦᱨᱮ ᱛᱮᱠᱚ ᱪᱟᱞᱟᱜ ᱠᱟᱱᱟ, ᱱᱚᱣᱟ ᱫᱚ ᱚᱠᱚᱭ ᱠᱚᱠᱚ ᱪᱟᱞᱟᱜ ᱠᱟᱱᱟ? ᱦᱟᱱᱠᱩ ᱡᱟᱦᱟᱸᱭ ᱢᱟᱨᱮᱱ ᱠᱚᱠᱚ ᱥᱮ ᱱᱤᱛᱚᱜ ᱨᱮᱱ ᱱᱟᱣᱟᱱ ᱡᱩᱣᱟᱹᱱ ᱠᱚ? ᱵᱟᱝ, ᱵᱟᱝ, ᱡᱚᱛᱚ ᱠᱚᱜᱮ᱾ ᱱᱤᱛᱚᱜ ᱫᱚ ᱢᱟᱨᱮ ᱠᱷᱚᱱ ᱦᱟᱲᱟᱢ ᱵᱩᱲᱦᱤ, ᱠᱚᱲᱟ ᱠᱩᱲᱤ ᱡᱚᱛᱚ ᱜᱮ ᱱᱤᱛᱚᱜ ᱵᱟᱦᱨᱮ ᱛᱮᱠᱚ ᱪᱟᱞᱟᱜᱼᱟ᱾ ᱢᱮᱱᱠᱷᱟᱱ ᱱᱚᱜᱼᱚᱭ ᱛᱚ ᱱᱚᱰᱮᱢ ᱞᱟᱹᱭ ᱠᱮᱫᱟ ᱡᱮ ᱱᱚᱣᱟ ᱠᱚ ᱯᱟᱹᱴᱷᱩᱣᱟᱹ ᱡᱩᱣᱟᱹᱱ ᱠᱚᱜᱮ ᱱᱚᱣᱟ ᱫᱤᱥ ᱦᱩᱫᱤᱥ ᱮᱢ ᱞᱟᱹᱠᱛᱤ ᱠᱟᱱᱟ ᱡᱮ ᱵᱟᱦᱨᱮ ᱛᱮ ᱴᱟᱺᱰᱤ ᱡᱚᱝ ᱪᱟᱞᱟᱣ ᱞᱮᱱᱠᱷᱟᱱ ᱱᱚᱣᱟ ᱱᱚᱣᱟ ᱚᱥᱩᱵᱤᱫᱷᱟ ᱠᱚ ᱦᱮᱡ ᱫᱟᱲᱮᱭᱟᱜᱼᱟ᱾ ᱦᱮᱸ, ᱡᱩᱣᱟᱹᱱ ᱯᱟᱹᱴᱷᱩᱣᱟᱹ ᱠᱚ ᱥᱮ ᱥᱤᱠᱠᱷᱤᱛᱚ ᱜᱤᱫᱟᱹᱨ ᱠᱚᱦᱚᱸ ᱟᱠᱚ ᱵᱷᱤᱛᱨᱤ ᱨᱮᱦᱚᱸ ᱢᱤᱫᱴᱟᱝ ᱟᱞᱳᱪᱚᱱᱟ ᱜᱟᱞᱢᱟᱨᱟᱣ ᱨᱮᱭᱟᱜ ᱫᱚᱨᱠᱟᱨ ᱦᱮᱱᱟᱜᱼᱟ᱾ ᱢᱤᱫ ᱵᱟᱨ ᱯᱨᱚᱛᱤᱴᱤ ᱟᱛᱳ ᱨᱮᱜᱮ ᱱᱤᱛᱚᱜ ᱫᱚ ᱠᱞᱟᱵᱽ ᱠᱚ ᱦᱮᱱᱟᱜᱼᱟ, ᱠᱞᱟᱵᱽ ᱠᱚ ᱵᱮᱱᱟᱣ ᱠᱟᱫᱟ, ᱜᱟᱶᱛᱟ ᱠᱚ᱾ ᱚᱱᱟ ᱯᱟᱦᱴᱟ ᱠᱷᱚᱱ ᱩᱱᱠᱩ ᱜᱟᱞᱢᱟᱨᱟᱣ ᱜᱚᱴᱟ ᱠᱟᱛᱮᱫ ᱜᱮ ᱱᱚᱣᱟ ᱦᱚᱸ ᱟᱛᱳ ᱚᱲᱟᱜ ᱨᱮᱱ ᱦᱚᱲ ᱠᱚ ᱵᱩᱡᱷᱟᱹᱣ ᱠᱚ ᱞᱟᱹᱠᱛᱤ ᱠᱟᱱᱟ, ᱟᱨ ᱪᱮ ᱵᱟᱦᱨᱮ ᱛᱮ ᱴᱟᱺᱰᱤ ᱡᱚᱝ ᱫᱚ ᱵᱟᱹᱲᱤᱡ ᱜᱮᱭᱟ᱾ ᱥᱚᱸᱜᱮ ᱛᱮ ᱛᱚ ᱥᱚᱨᱠᱟᱨ ᱯᱟᱦᱴᱟ ᱠᱷᱚᱱ ᱱᱚᱣᱟ ᱞᱟᱹᱜᱤᱫ ᱪᱮᱸᱜᱷᱟᱣᱱᱟ ᱛᱚ ᱦᱩᱭᱩᱜ ᱠᱟᱱ ᱜᱮᱭᱟ, ᱪᱟᱞᱟᱜ ᱠᱟᱱ ᱜᱮᱭᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱱᱚᱜᱼᱚᱭ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱱᱚᱣᱟ ᱪᱮᱛᱟᱣᱱᱟ, ᱱᱚᱣᱟ ᱵᱟᱵᱚᱛ ᱜᱟᱞᱢᱟᱨᱟᱣ ᱪᱟᱞᱟᱜ ᱠᱟᱱᱟ᱾ ᱛᱚ ᱢᱩᱪᱟᱹᱫ ᱨᱮ ᱞᱟᱹᱭ ᱛᱟᱵᱚᱱ ᱢᱮ, ᱟᱢᱟᱜ ᱥᱟᱸᱫᱮᱥ ᱫᱚ ᱪᱮᱫ? ᱤᱧᱟᱹᱜ ᱥᱟᱸᱫᱮᱥ ᱫᱚ ᱵᱟᱦᱨᱮ ᱛᱮ ᱴᱟᱺᱰᱤ ᱡᱚᱝ ᱢᱟ ᱮᱠᱟᱞ ᱜᱮ ᱴᱷᱤᱠ ᱵᱟᱝ ᱠᱟᱱᱟ᱾ ᱵᱟᱦᱨᱮ ᱛᱮ ᱴᱟᱺᱰᱤ ᱡᱚᱝ ᱦᱚᱭᱛᱳ ᱚᱠᱚᱭ ᱵᱟᱹᱦᱩᱲᱤᱭᱟᱹ ᱥᱮ ᱢᱤᱫᱴᱟᱝ ᱠᱚᱢ ᱵᱚᱭᱮᱥ ᱠᱩᱲᱤ ᱜᱤᱫᱟᱹᱨ ᱵᱟᱦᱨᱮ ᱛᱮᱭ ᱪᱟᱞᱟᱣᱱᱟ, ᱧᱤᱫᱟᱹ ᱧᱩᱛᱟᱹ ᱦᱚᱸᱠᱚ ᱪᱟᱞᱟᱜ ᱜᱮᱭᱟ, ᱚᱱᱟᱛᱮ ᱵᱤᱧ ᱠᱤᱫᱤᱧ ᱨᱮᱭᱟᱜ ᱵᱚᱛᱚᱨ ᱢᱟ ᱦᱮᱱᱟᱜ ᱜᱮ᱾ ᱵᱟᱹᱲᱤᱡ ᱪᱚᱨᱤᱛᱟᱱ ᱦᱚᱲᱟᱜ ᱦᱚᱸ ᱵᱚᱛᱚᱨ ᱦᱮᱱᱟᱜᱼᱟ, ᱱᱚᱝᱠᱟ ᱦᱚᱸ ᱧᱮᱞ ᱵᱟᱲᱟ ᱦᱩᱭ ᱠᱟᱱᱟ᱾ ᱚᱱᱟ ᱦᱚᱛᱮᱡ ᱛᱮ ᱵᱟᱦᱨᱮ ᱛᱮ ᱪᱟᱞᱟᱜ ᱫᱚ ᱵᱟᱝ ᱴᱷᱤᱠᱟ᱾ ᱟᱨ ᱢᱟᱱᱮ ᱯᱟᱭᱠᱷᱟᱱᱟ, ᱢᱟᱱᱮ ᱠᱟᱛᱷᱟ ᱨᱮ ᱢᱮᱱᱟᱜᱼᱟ, ᱛᱷᱟᱱᱟ, ᱰᱟᱠᱛᱟᱨᱠᱷᱟᱱᱟ ᱟᱨ ᱯᱟᱭᱠᱷᱟᱱᱟ, ᱚᱱᱟ ᱨᱮᱭᱟᱜ ᱫᱚ ᱵᱚᱱᱫᱚ ᱵᱟᱹᱱᱩᱜᱼᱟ᱾ ᱱᱚᱣᱟ ᱠᱚ ᱯᱮᱭᱟ ᱡᱤᱱᱤᱥ ᱫᱚ ᱵᱚᱱᱫᱚ ᱵᱟᱹᱱᱩᱜᱼᱟ, ᱡᱮ ᱠᱳᱱᱳ ᱥᱚᱢᱚᱭ, ᱡᱮ ᱠᱳᱱᱳ ᱴᱟᱭᱤᱢ ᱪᱟᱞᱟᱜ ᱦᱩᱭᱩᱜᱼᱟ, ᱧᱤᱫᱟᱹ ᱠᱟᱱ ᱧᱩᱛᱟᱹ ᱠᱟᱱ᱾ ᱚᱱᱟ ᱞᱮᱠᱟᱛᱮ ᱥᱟᱱᱟᱢ ᱠᱚᱜᱮ ᱴᱟᱺᱰᱤ ᱡᱚᱝ ᱚᱲᱟᱜ ᱵᱮᱱᱟᱣ ᱠᱟᱛᱮᱫ, ᱥᱚᱨᱠᱟᱨ ᱯᱟᱦᱴᱟ ᱢᱟᱭ ᱵᱮᱱᱟᱣᱮᱫ, ᱵᱟᱝ ᱨᱮᱦᱚᱸ ᱚᱱᱠᱟ ᱠᱩᱨᱩᱢᱩᱴᱩ ᱞᱮᱠᱷᱟᱱ ᱟᱯᱱᱟᱨ ᱛᱮᱦᱚᱸ ᱵᱮᱱᱟᱜ ᱜᱮᱭᱟ᱾ ᱡᱮᱦᱮᱛᱩ ᱥᱟᱱᱟᱢ ᱦᱚᱲ ᱜᱮ, ᱡᱚᱛᱚ ᱯᱚᱨᱤᱵᱟᱨ ᱜᱮ ᱚᱲᱟᱜ ᱫᱩᱣᱟᱹᱨ ᱠᱟᱛᱮᱫ ᱵᱚᱱ ᱡᱚᱢ ᱮᱫᱟ, ᱛᱟᱦᱚᱞᱮ ᱢᱤᱫᱴᱟᱝ ᱴᱟᱺᱰᱤ ᱡᱚᱝ ᱚᱲᱟᱜ ᱪᱟᱜ ᱵᱟᱵᱚᱱ ᱵᱮᱱᱟᱣ ᱫᱟᱲᱮᱭᱟᱜᱼᱟ? ᱱᱚᱣᱟ ᱦᱚᱸ ᱢᱤᱫᱴᱟᱝ ᱢᱚᱱᱮ ᱢᱩᱨᱩᱠᱷ ᱦᱩᱭᱩᱜᱼᱟ᱾ ᱡᱮᱦᱮᱛᱩ ᱡᱟᱦᱟᱸᱭᱟᱜ ᱚᱲᱟᱜ ᱵᱟᱹᱱᱩᱜᱼᱟ, ᱩᱱᱠᱩ ᱚᱲᱟᱜ ᱜᱮ ᱵᱮᱱᱟᱣ ᱦᱩᱭᱩᱜ ᱛᱤᱧᱟᱹ, ᱡᱟᱦᱟᱸ ᱵᱷᱟᱵ ᱛᱮᱵᱚᱱ ᱚᱲᱟᱜ ᱫᱩᱣᱟᱹᱨ ᱮᱫᱟ, ᱚᱱᱠᱟ ᱢᱚᱱᱮ ᱠᱟᱛᱮᱫ ᱜᱮ ᱴᱟᱺᱰᱤ ᱡᱚᱝ ᱚᱲᱟᱜ ᱦᱚᱸ ᱡᱮᱢᱚᱱ ᱵᱚᱱ ᱵᱮᱱᱟᱣ ᱢᱟ, ᱱᱚᱣᱟ ᱫᱚ ᱥᱟᱱᱟᱢ ᱠᱚᱣᱟᱜ ᱜᱮ ᱞᱟᱹᱠᱛᱤ ᱠᱟᱱ ᱛᱟᱵᱚᱱᱟ᱾ ᱛᱟᱦᱚᱞᱮ ᱥᱚᱨᱠᱟᱨ ᱯᱟᱦᱴᱟ ᱠᱷᱚᱱ ᱴᱟᱺᱰᱤ ᱡᱚᱝ ᱚᱲᱟᱜ ᱫᱚᱠᱚ ᱡᱩᱛ ᱮᱫᱟ, ᱵᱟᱝ ᱡᱩᱛ ᱞᱮᱠᱷᱟᱱ ᱦᱚᱸ ᱱᱤᱡᱮᱨᱟᱜ ᱛᱟᱹᱜᱤᱫ ᱛᱮ ᱱᱤᱡᱮᱨᱟᱜ ᱚᱲᱟᱜ ᱨᱮ ᱢᱤᱫᱴᱟᱝ ᱴᱟᱺᱰᱤ ᱡᱚᱝ ᱚᱲᱟᱜ ᱫᱚ ᱛᱮᱭᱟᱨ ᱞᱮᱠ ᱚᱵᱚᱥᱥᱳᱭ ᱫᱚᱨᱠᱟᱨ ᱠᱟᱱᱟ᱾ ᱜᱚᱢᱠᱮ, ᱞᱟᱹᱭ ᱛᱟᱵᱚᱱ ᱢᱮ, ᱴᱟᱺᱰᱤ ᱡᱚᱝ ᱚᱲᱟᱜ ᱞᱟᱹᱜᱤᱫ ᱥᱚᱨᱠᱟᱨ ᱟᱛᱳ ᱫᱤᱥᱚᱢ ᱨᱮ ᱚᱠᱟ ᱞᱮᱠᱟᱱᱟᱜ ᱯᱟᱱᱛᱷᱟ ᱠᱚᱭ ᱦᱟᱛᱟᱣ ᱮᱫᱟ? ᱴᱟᱺᱰᱤ ᱡᱚᱝ ᱚᱲᱟᱜ ᱵᱮᱱᱟᱣ ᱞᱟᱹᱜᱤᱫ ᱟᱛᱳ ᱫᱤᱥᱚᱢ ᱨᱮ ᱥᱚᱨᱠᱟᱨ ᱱᱟᱯᱟᱭ ᱠᱟᱹᱢᱤ ᱦᱚᱨᱟᱭ ᱦᱟᱛᱟᱣ ᱠᱟᱫᱟ᱾ ᱵᱤᱥᱮᱥ ᱠᱟᱛᱮ ᱡᱚᱝᱜᱚᱞ ᱢᱚᱦᱚᱞ ᱮᱞᱟᱠᱟ ᱨᱮ, ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱦᱚᱸᱜᱼᱚ ᱱᱚᱣᱟ ᱴᱚᱴᱷᱟ ᱠᱚᱨᱮ ᱫᱚ BPL, APL ᱚᱱᱠᱟ ᱵᱷᱟᱜᱽ ᱠᱟᱛᱮᱫ ᱠᱚ, ᱨᱮᱸᱜᱮᱡ ᱦᱚᱲ ᱡᱟᱦᱟᱸᱭ, ᱩᱱᱠᱩ ᱫᱚ ᱰᱷᱮᱨ ᱠᱟᱭᱛᱮ ᱥᱚᱨᱠᱟᱨ ᱯᱟᱦᱴᱟ ᱠᱷᱚᱱ ᱴᱟᱺᱰᱤ ᱡᱚᱝ ᱚᱲᱟᱜ ᱮ ᱵᱮᱱᱟᱣ ᱟᱠᱚ ᱠᱟᱱᱟ᱾ ᱟᱪᱪᱷᱟ᱾ ᱢᱮᱱ ᱜᱟᱱᱚᱜᱼᱟ, ᱟᱵᱚ ᱚᱱᱟ ᱡᱚᱝᱜᱚᱞ ᱢᱚᱦᱚᱞ ᱮᱞᱟᱠᱟ ᱨᱮᱫᱚ BPL ᱟᱣᱛᱟ ᱨᱮᱱ ᱦᱚᱲ ᱜᱮ ᱰᱷᱮᱨ ᱦᱮᱱᱟᱜ ᱠᱚᱣᱟ᱾ ᱠᱟᱡᱮᱛᱮ ᱚᱫᱷᱤᱠᱟᱝᱥᱚ ᱦᱚᱲ ᱚᱲᱟᱜ ᱠᱚᱨᱮ ᱜᱮ ᱟᱹᱫᱤᱵᱟᱹᱥᱤ ᱴᱚᱴᱷᱟ ᱨᱮ ᱡᱚᱝᱜᱚᱞ ᱢᱚᱦᱚᱞ ᱮᱞᱟᱠᱟ ᱨᱮᱫᱚ ᱴᱟᱺᱰᱤ ᱡᱚᱝ ᱚᱲᱟᱜ ᱠᱚ ᱵᱮᱱᱟᱣ ᱟᱠᱚ ᱠᱟᱱᱟ ᱟᱨ ᱠᱚ ᱵᱮᱱᱟᱣ ᱟᱠᱚ ᱞᱟᱹᱜᱤᱫ᱾ ᱛᱟᱦᱞᱮ BPL ᱜᱟᱛᱟᱠ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱴᱟᱺᱰᱤ ᱡᱚᱝ ᱚᱲᱟᱜ ᱥᱚᱨᱠᱟᱨ ᱯᱟᱦᱴᱟ ᱠᱷᱚᱱ ᱠᱚ ᱧᱟᱢ ᱮᱫᱟ᱾ ᱦᱮᱸ, ᱟᱨ ᱡᱟᱦᱟᱸᱭ ᱠᱚᱣᱟᱜ ᱵᱟᱹᱱᱩᱜᱼᱟ BPL, ᱩᱱᱠᱩ ᱫᱚ? ᱩᱱᱠᱩ ᱫᱚ ᱟᱠᱚ ᱛᱮᱦᱚᱸ ᱠᱚ ᱵᱮᱱᱟᱣ ᱮᱫᱟ᱾ ᱱᱚᱜᱼᱚᱭ ᱡᱮ ᱞᱟᱹᱭ ᱠᱮᱫᱟᱢ ᱥᱚᱨᱠᱟᱨ ᱯᱟᱦᱴᱟ ᱠᱷᱚᱱ BPL ᱟᱣᱛᱟ ᱨᱮ ᱡᱟᱦᱟᱸᱭ ᱢᱮᱱᱟᱜ ᱠᱚᱣᱟ, ᱩᱱᱠᱩ ᱜᱮ ᱱᱚᱣᱟ ᱥᱩᱵᱤᱫᱷᱟ ᱠᱚ ᱧᱟᱢ ᱮᱫᱟ᱾ ᱛᱚ ᱱᱚᱣᱟ ᱞᱟᱹᱜᱤᱫ ᱩᱱᱠᱩ ᱚᱠᱟᱨᱮ ᱪᱟᱞᱟᱣ ᱦᱩᱭᱩᱜ ᱛᱟᱠᱚᱣᱟ, ᱥᱮ ᱱᱚᱣᱟ ᱥᱚᱨᱠᱟᱨ ᱯᱟᱦᱴᱟ ᱠᱷᱚᱱ ᱱᱚᱣᱟ ᱡᱮ ᱥᱩᱵᱤᱫᱷᱟ ᱠᱚ ᱧᱟᱢᱚᱜ ᱠᱟᱱᱟ, ᱱᱚᱣᱟ ᱫᱚ ᱚᱠᱟ ᱞᱮᱠᱟ ᱛᱮᱠᱚ ᱵᱩᱡᱷᱟᱹᱣ ᱧᱟᱢᱟ? ᱱᱚᱣᱟ ᱫᱚ ᱯᱚᱧᱪᱟᱭᱮᱛ ᱨᱮ ᱪᱟᱞᱟᱜ ᱦᱩᱭᱩᱜ ᱛᱟᱠᱚᱣᱟ᱾ ᱟᱪᱪᱷᱟ᱾ ᱟᱨ ᱯᱚᱧᱪᱟᱭᱮᱛ ᱠᱚᱣᱟᱜ ᱦᱚᱸ ᱫᱟᱭᱤᱛᱛᱚ ᱦᱮᱱᱟᱜ ᱛᱟᱠᱚᱣᱟ, ᱚᱠᱚᱭ ᱠᱚᱣᱟᱜ ᱴᱟᱺᱰᱤ ᱡᱚᱝ ᱚᱲᱟᱜ ᱦᱮᱱᱟᱜᱼᱟ ᱥᱮ ᱵᱟᱹᱱᱩᱜᱼᱟ, ᱚᱱᱟ ᱠᱚ ᱠᱷᱚᱸᱫᱽᱨᱚᱱ ᱫᱟ᱾ ᱚᱸᱰᱮ ᱠᱚ ᱛᱚᱡᱽᱵᱤᱡᱽ ᱠᱟᱛᱮ ᱠᱚ ᱧᱮᱞ ᱫᱟ ᱟᱹᱛᱩ ᱚᱲᱟᱜ ᱨᱮ ᱚᱠᱚᱭ ᱠᱚᱣᱟᱜ ᱵᱟᱹᱱᱩᱜᱼᱟ, ᱥᱮ ᱩᱱᱤ ᱵᱮᱱᱟᱣᱟᱭ ᱞᱟᱹᱠᱛᱤ ᱦᱮᱱᱟᱜᱼᱟ ᱥᱮ ᱵᱟᱝ, ᱪᱮᱫ ᱞᱮᱠᱟᱱ ᱚᱵᱚᱥᱛᱷᱟᱱ ᱦᱚᱲ ᱠᱟᱱᱟᱭ᱾ ᱚᱱᱟ ᱞᱮᱠᱟᱛᱮ ᱯᱚᱧᱪᱟᱭᱮᱛ ᱨᱮᱭᱟᱜ ᱦᱚᱸ ᱫᱟᱭᱤᱛᱛᱚ ᱦᱮᱱᱟᱜ ᱛᱟᱠᱚᱣᱟ᱾ ᱱᱚᱣᱟ ᱞᱟᱹᱜᱤᱫ ᱯᱚᱧᱪᱟᱭᱮᱛ ᱡᱟᱦᱟᱱᱟᱜ ᱠᱟᱜᱚᱡᱽ ᱠᱚᱠᱚ ᱦᱟᱛᱟᱣ ᱮᱫᱟ ᱥᱮ ᱴᱟᱠᱟ ᱯᱩᱭᱥᱟᱹ ᱠᱚ ᱦᱟᱛᱟᱣ ᱮᱫᱟ ᱱᱩᱠᱩ ᱦᱚᱲ ᱴᱷᱮᱱ ᱠᱷᱚᱱ? ᱥᱮ ᱚᱱᱠᱟᱱᱟᱜ ᱵᱟᱝ, ᱚᱱᱠᱟᱱ ᱠᱟᱛᱷᱟ ᱫᱚ ᱱᱤᱛᱚᱜ ᱦᱟᱹᱵᱤᱡ ᱛᱮ ᱡᱟᱦᱟᱸᱭ ᱠᱚ ᱵᱮᱱᱟᱣ ᱠᱟᱱᱟ, ᱚᱱᱠᱟ ᱫᱚ ᱵᱟᱝ ᱟᱸᱡᱚᱢ ᱠᱟᱱᱟ᱾ ᱱᱤᱡᱮᱨᱟᱜ ᱡᱮ ᱡᱟᱨ ᱮᱞᱟᱠᱟ ᱨᱮᱱᱟᱜ ᱯᱚᱧᱪᱟᱭᱮᱛ ᱚᱯᱷᱤᱥ ᱨᱮ ᱪᱟᱞᱟᱣ ᱞᱮᱱᱠᱷᱟᱱ ᱜᱮ ᱱᱚᱣᱟ ᱵᱟᱵᱚᱛ ᱛᱮ ᱡᱷᱚᱛᱚᱢ ᱵᱟᱰᱟᱭ ᱡᱚᱛᱚ ᱧᱟᱢᱚᱜᱼᱟ᱾ ᱥᱚᱴᱷᱤᱠ ᱠᱟᱛᱷᱟ ᱵᱟᱰᱟᱭ ᱧᱟᱢᱚᱜᱼᱟ᱾ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱪᱮᱛᱟᱣᱱᱟ, ᱱᱚᱣᱟ ᱥᱟᱛᱟᱢ ᱵᱟᱵᱚᱛ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ ᱜᱚᱢᱠᱮ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱪᱮᱛᱟᱣᱱᱟ, ᱱᱚᱣᱟ ᱥᱟᱛᱟᱢ ᱵᱟᱵᱚᱛ ᱵᱟᱞᱮᱥᱣᱚᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ, ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ, ᱵᱟᱦᱟᱢᱟᱹᱭ ᱠᱳᱥᱚᱞᱞᱟ ᱦᱟᱸᱥᱫᱟ ᱟᱨ ᱥᱟᱶᱛᱮᱱ ᱠᱚᱣᱟᱜ᱾ ᱤᱱᱟᱹ ᱵᱮᱜᱚᱨ ᱟᱸᱡᱚᱢᱚᱜᱼᱟ ᱟᱹᱫᱤᱵᱟᱹᱥᱤ ᱡᱩᱣᱟᱹᱱ ᱠᱚᱴᱷᱮᱱ ᱡᱩᱜᱽ ᱫᱤᱦᱨᱤ ᱞᱮᱠᱟᱛᱮ ᱵᱤᱨᱥᱟᱹ ᱢᱩᱱᱰᱟᱹ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱯᱩᱨᱱᱚ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱮᱱᱟᱜ ᱠᱤᱱᱟᱹ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱨᱟᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾